ᱟᱵᱚᱣᱟᱜ ᱪᱤᱠᱤ, ᱥᱟᱱᱛᱟᱞᱤ ᱪᱤᱠᱤ, ᱚᱞ ᱪᱤᱠᱤ ᱤᱧᱤᱧ ᱥᱟᱯᱳᱨᱴᱟᱜ ᱠᱟᱱᱟ᱾ ᱟᱨ ᱡᱮᱢᱚᱱ ᱫᱤᱥᱚᱢ ᱨᱮ ᱡᱚᱛᱚ ᱦᱚᱲ ᱟᱵᱚᱣᱟᱜ ᱪᱤᱠᱤ, ᱥᱟᱱᱛᱟᱞᱤ ᱪᱤᱠᱤ ᱵᱚᱱ ᱥᱟᱯᱳᱨᱴ ᱢᱟ᱾ ᱤᱝᱞᱤᱥ ᱛᱮᱵᱚ ᱚᱞ ᱠᱮᱫ, ᱥᱮ ᱦᱤᱱᱫᱤ ᱛᱮᱵᱚ ᱚᱞ ᱠᱮᱫ, ᱵᱟᱝᱞᱟ ᱛᱮᱵᱚ ᱚᱞ ᱠᱮᱫ, ᱢᱮᱱᱠᱷᱟᱱ ᱪᱤᱠᱤ ᱫᱚ ᱱᱤᱦᱟᱹᱛᱤ ᱵᱚ ᱟᱯᱱᱟᱨᱟ, ᱱᱤᱭᱟᱹ ᱤᱧᱟᱹᱜ ᱟᱥᱟ ᱛᱟᱦᱮᱱᱟ ᱥᱟᱱᱟᱢ ᱦᱚᱲ ᱴᱷᱮᱱ᱾ उससे कोई लेना देना ᱵᱟᱝ, ᱞᱮᱠᱤᱱ ᱚᱞ ᱪᱤᱠᱤ ᱨᱮᱱᱟᱜ ᱵᱟᱨᱮ ᱫᱚ ᱟᱞᱚᱯᱮ ᱵᱤᱨᱳᱫᱟ, ᱟᱹᱞᱤᱧᱟᱜ ᱱᱚᱣᱟ ᱠᱟᱛᱷᱟ᱾ रुको जरा, सबर करो, बोला धक्का मुक्की नहीं करने का। ᱥᱟᱱᱟᱢ ᱜᱟᱛᱮ ᱠᱚ ᱡᱚᱦᱟᱨ ᱜᱮ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ ᱯᱮᱭᱟ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫᱟ, ᱡᱟᱦᱟᱸ ᱫᱚ ᱥᱴᱮᱯᱷᱟᱱ ᱥᱤᱝᱜᱟᱨ, ᱩᱱᱤ ᱚᱞᱪᱤᱠᱤ ᱥᱟᱯᱳᱨᱴᱟᱜ ᱠᱟᱱᱟ, ᱟᱨ ᱨᱟᱢ ᱢᱟᱨᱰᱤ, ᱤᱱᱟᱹ ᱠᱟᱛᱮ ᱞᱚᱠᱷᱚᱱ ᱥᱚᱨᱮᱱ, ᱩᱱᱤ ᱦᱚᱸ ᱚᱞᱪᱤᱠᱤ ᱥᱟᱯᱳᱨᱴ ᱟᱫᱟ᱾ ᱛᱚ ᱵᱚᱭᱦᱟ ᱠᱚ, ᱟᱵᱚ ᱱᱚᱨᱢᱟᱞ ᱦᱚᱲ ᱵᱚᱱ ᱪᱮᱫ ᱵᱚᱱ ᱪᱤᱠᱟᱹᱭᱟ? ᱵᱤᱨᱳᱫᱷ ᱠᱟᱛᱮ ᱪᱮᱫ ᱵᱚᱱ ᱪᱤᱠᱟᱹᱭᱟ? ᱛᱚ ᱟᱨᱦᱚᱸ ᱢᱮᱱᱟᱜ ᱠᱚᱣᱟ, ᱟᱞᱚᱯᱮ ᱫᱟᱹᱲᱟ, ᱟᱨᱦᱚᱸ ᱵᱚᱱ ᱧᱮᱞ ᱠᱚᱣᱟ ᱚᱠᱚᱭ ᱠᱚᱠᱚ ᱥᱟᱯᱳᱨᱴᱟᱜ ᱠᱟᱱᱟ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱵᱚᱭᱦᱟ ᱠᱚ, ᱟᱵᱚ ᱚᱱᱟ ᱨᱮᱱᱟᱜ ᱥᱚᱪ ᱨᱮᱱᱟᱜ ᱜᱟᱱ ᱠᱟᱱ ᱛᱟᱵᱚᱱᱟ, ᱡᱟᱦᱟᱸ ᱫᱚ ᱟᱵᱚ 5 ᱟᱜᱚᱥᱴ ᱦᱤᱞᱳᱜ ᱵᱟᱵᱚᱱ ᱧᱟᱯᱟᱢ ᱞᱮᱱᱟ᱾ ᱛᱚ ᱱᱩᱠᱩ ᱚᱞᱪᱤᱠᱤ ᱥᱟᱯᱳᱨᱴᱟᱨ ᱫᱚ ᱟᱵᱚ ᱫᱚᱠᱚ ᱢᱮᱛᱟ ᱵᱚᱱᱟ ᱰᱟᱨᱯᱚᱠ ᱜᱮᱭᱟ ᱠᱚ, ᱚᱱᱟ ᱠᱚ ᱢᱮᱱᱟ᱾ ᱛᱚ ᱵᱚᱭᱦᱟ ᱠᱚ, ᱪᱚᱞᱚ ᱟᱨᱦᱚᱸ ᱵᱚᱱ ᱧᱮᱞ ᱠᱟᱜ ᱜᱮ ᱚᱠᱚᱭ ᱠᱚ ᱥᱟᱯᱳᱨᱴᱟᱜ ᱠᱟᱱᱟ ᱚᱞᱪᱤᱠᱤ᱾ ᱫᱮᱞᱟ ᱛᱚᱵᱮ ᱵᱮᱜᱚᱨ ᱵᱤᱞᱚᱢ ᱛᱮᱵᱚᱱ ᱧᱮᱞ ᱟᱨ ᱢᱤᱫᱴᱮᱡ ᱠᱟᱛᱷᱟ, ᱤᱧ ᱥᱴᱤᱯᱷᱟᱱ ᱴᱩᱰᱩ ᱟᱵᱚᱣᱟᱜ ᱪᱤᱠᱤ, ᱥᱟᱱᱛᱟᱞᱤ ᱪᱤᱠᱤ, ᱚᱞ ᱪᱤᱠᱤ ᱤᱧᱤᱧ ᱥᱟᱯᱳᱨᱴᱟᱜ ᱠᱟᱱᱟ᱾ ᱟᱨ ᱡᱮᱢᱚᱱ ᱫᱤᱥᱚᱢ ᱨᱮ ᱡᱚᱛᱚ ᱦᱚᱲ ᱟᱵᱚᱣᱟᱜ ᱪᱤᱠᱤ, ᱥᱟᱱᱛᱟᱞᱤ ᱪᱤᱠᱤ ᱵᱚᱱ ᱥᱟᱯᱳᱨᱴ ᱢᱟ᱾ ᱢᱤᱫᱴᱟᱝ ᱞᱟᱭᱤᱱ ᱨᱮ ᱜᱩᱨᱩ ᱜᱚᱢᱠᱮ ᱢᱮᱱ ᱞᱮᱫᱟᱭ ᱡᱮ ᱱᱚᱣᱟ ᱫᱚ ᱟᱹᱫᱤᱵᱟᱹᱥᱤᱭᱟᱜ ᱢᱮᱫ ᱠᱟᱱᱟ᱾ ᱟᱨ ᱢᱤᱫᱴᱟᱝ ᱦᱚᱲ, ᱢᱤᱫᱴᱟᱝ ᱢᱟᱱᱣᱟ ᱡᱚᱠᱷᱚᱱ ᱟᱭᱟᱜ ᱢᱮᱫ ᱵᱟᱝ ᱛᱟᱦᱮᱱᱟ, ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱩᱱᱤᱭᱟᱜ ᱡᱤᱭᱚᱱ ᱥᱮ ᱩᱱᱤᱭᱟᱜ ᱞᱟᱭᱤᱯᱷ ᱪᱮᱫ ᱞᱮᱠᱟ ᱠᱷᱟᱸᱰᱟᱜ ᱛᱟᱭᱟ᱾ ᱚᱱᱟ ᱛᱮᱜᱮ ᱟᱵᱚ ᱞᱟᱹᱜᱤᱫ ᱱᱚᱣᱟ ᱱᱤᱦᱟᱹᱛ ᱜᱮ ᱞᱟᱹᱠᱛᱤᱭᱟ᱾ ᱤᱧ ᱫᱩᱧ ᱞᱟᱹᱭᱟ, ᱟᱵᱚᱣᱟᱜ ᱡᱟᱦᱟᱸ ᱯᱟᱹᱧᱪᱤ ᱰᱮᱸᱜᱟ ᱢᱮᱱᱟᱜᱼᱟ ᱥᱮ ᱠᱟᱸᱥᱟ ᱫᱷᱩᱛᱤ ᱠᱚ ᱢᱮᱱᱟᱜᱼᱟ, ᱚᱱᱟ ᱠᱚᱦᱚᱸ ᱦᱚᱨᱚᱜ ᱞᱟᱹᱠᱛᱤ ᱠᱟᱱᱟ᱾ ᱡᱮᱢᱚᱱ ᱟᱵᱚ ᱤᱝᱞᱤᱥ ᱛᱮ ᱨᱚᱲ, ᱦᱤᱱᱫᱤ ᱛᱮᱵᱚ ᱨᱚᱲ ᱠᱟᱱᱟ, ᱟᱵᱚ ᱵᱟᱵᱚ ᱵᱟᱨᱚᱱᱮᱜᱼᱟ, ᱥᱮ ᱵᱟᱝᱞᱟ ᱛᱮ ᱵᱟᱵᱚ ᱨᱚᱲᱟ, ᱥᱮ ᱩᱲᱤᱭᱟ ᱛᱮ ᱵᱟᱵᱚ ᱨᱚᱲᱟ, ᱢᱮᱱᱠᱷᱟᱱ ᱥᱟᱱᱛᱟᱲᱤ ᱛᱮᱫᱚ ᱱᱤᱦᱟᱹᱛ ᱛᱮᱵᱚ ᱨᱚᱲᱟ᱾ ᱛᱚ ᱚᱱᱠᱟᱜᱮ ᱟᱵᱚ ᱤᱝᱞᱤᱥ ᱛᱮᱵᱚ ᱚᱞ ᱠᱮᱫ, ᱥᱮ ᱦᱤᱱᱫᱤ ᱛᱮᱵᱚ ᱚᱞ ᱠᱮᱫ, ᱵᱟᱝᱞᱟ ᱛᱮᱵᱚ ᱚᱞ ᱠᱮᱫ, ᱢᱮᱱᱠᱷᱟᱱ ᱪᱤᱠᱤ ᱫᱚ ᱱᱤᱦᱟᱹᱛᱤ ᱵᱚ ᱟᱯᱱᱟᱨᱟ, ᱱᱤᱭᱟᱹ ᱤᱧᱟᱹᱜ ᱟᱥᱟ ᱛᱟᱦᱮᱱᱟ ᱥᱟᱱᱟᱢ ᱦᱚᱲ ᱴᱷᱮᱱ᱾ ᱟᱴᱣᱟ ᱚᱱᱩᱥᱩᱪᱤ ᱨᱮ ᱡᱷᱟᱲᱠᱷᱚᱸᱰ ᱫᱚ ᱵᱟᱝ, ᱚᱞ ᱳᱵᱷᱟᱨ ᱤᱱᱰᱤᱭᱟ ᱨᱮ ᱱᱚᱣᱟ ᱫᱚ ᱡᱟᱱᱟᱣ ᱠᱟᱱᱟ ᱡᱮ ᱱᱚᱣᱟ ᱫᱚ ᱟᱵᱚᱣᱟᱜ ᱢᱚᱛᱞᱚᱵ ᱟᱵᱚᱣᱟᱜ ᱡᱟᱱᱟᱢ ᱟᱲᱟᱝ ᱠᱟᱱᱟ ᱟᱨ ᱡᱟᱱᱟᱢ ᱯᱟᱹᱨᱥᱤ ᱠᱟᱱᱟ᱾ ᱛᱚ ᱤᱧ ᱱᱚᱣᱟ ᱜᱤᱧ ᱠᱷᱚᱡᱚᱜᱼᱟ ᱡᱮ ᱟᱵᱚᱣᱟᱜ ᱟᱲᱟᱝ ᱟᱨ ᱟᱵᱚᱣᱟᱜ ᱡᱟᱦᱟᱸ ᱯᱟᱹᱨᱥᱤ ᱫᱚ ᱱᱚᱝᱠᱟ ᱟᱞᱚᱯᱮ ᱞᱮᱵᱮᱫ ᱞᱟᱴᱚᱢ ᱢᱟ, ᱚᱱᱟ ᱜᱮᱞᱤᱧ ᱠᱷᱚᱡᱚᱜᱼᱟ᱾ ᱟᱨ ᱡᱟᱦᱟᱸ ᱜᱮᱯᱮ ᱯᱟᱲᱦᱟᱜᱼᱟ, ᱤᱭᱟᱹᱜ ᱟᱯᱮ, ᱞᱮᱠᱤᱱ ᱟᱹᱞᱤᱧ ᱫᱚ ᱩᱥᱥᱮ ᱠᱳᱭ ᱞᱮᱱᱟ ᱫᱮᱱᱟ ᱵᱟᱝ, ᱞᱮᱠᱤᱱ ᱚᱞ ᱪᱤᱠᱤ ᱨᱮᱱᱟᱜ ᱵᱟᱨᱮ ᱫᱚ ᱟᱞᱚᱯᱮ ᱵᱤᱨᱳᱫᱟ, ᱟᱹᱞᱤᱧᱟᱜ ᱱᱚᱣᱟ ᱠᱟᱛᱷᱟ᱾ ᱦᱩᱭᱩᱜᱼᱟ ᱡᱮ ᱵᱚᱞᱮ ᱱᱚᱣᱟ ᱵᱤᱨᱳᱫᱷ ᱡᱮ ᱧᱮᱞᱚᱜ ᱠᱟᱱᱟ, 5-10ᱴᱤ ᱜᱤᱫᱽᱨᱟᱹᱣᱟᱜ ᱵᱤᱨᱳᱫᱷ, ᱛᱚ ᱱᱚᱝᱠᱟ ᱢᱮᱥᱮᱡᱽ ᱪᱟᱞᱟᱜ ᱠᱟᱱᱟ ᱡᱮ ᱵᱚᱞᱮ ᱯᱩᱨᱟᱹ ᱥᱟᱱᱛᱷᱟᱞ ᱯᱟᱨᱜᱟᱱᱟ ᱨᱮ ᱵᱤᱨᱳᱫᱷ ᱦᱩᱭᱩᱜ ᱠᱟᱱᱟ᱾ ᱞᱮᱠᱤᱱ ᱱᱚᱣᱟ ᱠᱟᱛᱷᱟ ᱫᱚ ᱥᱟᱹᱨᱤᱭᱟᱜ ᱫᱚ ᱵᱟᱝ ᱠᱟᱱᱟ᱾ ᱱᱚᱣᱟ ᱫᱚ ᱚᱱᱠᱟᱱ ᱜᱤᱫᱽᱨᱟᱹ ᱜᱮᱠᱚ ᱵᱤᱨᱳᱫᱷᱮᱫ ᱠᱟᱱᱟ, ᱡᱟᱦᱟᱸᱭ ᱠᱷᱟᱥ ᱫᱷᱚᱨᱚᱢ ᱥᱟᱶ ᱩᱱᱠᱩᱣᱟᱜ ᱡᱟᱦᱟᱸᱭ ᱠᱟᱱᱮᱠᱥᱚᱱ ᱢᱮᱱᱟᱜ ᱛᱟᱠᱚᱣᱟ, ᱩᱱᱠᱩ ᱠᱚ ᱵᱤᱨᱳᱫᱷ ᱮᱫᱟ᱾ ᱟᱨ ᱩᱱᱠᱩᱣᱟᱜ ᱥᱚᱝᱠᱷᱟ ᱫᱚ ᱟᱹᱰᱤ ᱠᱚᱢ ᱜᱮᱭᱟ᱾ ᱟᱨ ᱵᱟᱫ ᱵᱟᱹᱠᱤ ᱡᱚ ᱵᱚᱦᱩᱥᱚᱝᱠᱷᱭᱟᱠ ᱢᱮᱱᱟᱜ ᱠᱚᱣᱟ ᱥᱟᱱᱛᱷᱟᱞ ᱯᱟᱨᱜᱟᱱᱟ ᱨᱮ, ᱩᱱᱠᱩ ᱫᱚ ᱱᱚᱣᱟ ᱥᱟᱶ ᱠᱳᱭ ᱵᱤᱨᱳᱫᱷ ᱵᱟᱹᱱᱩᱜ ᱛᱟᱠᱚᱣᱟ᱾ ᱦᱟᱨ ᱜᱟᱸᱣ ᱨᱮ ᱚᱞᱪᱤᱠᱤ ᱨᱮᱭᱟᱜ ᱥᱠᱩᱞ ᱯᱟᱨᱥᱚᱱᱟᱞ ᱞᱮᱵᱮᱞ ᱯᱮ ᱦᱚᱲ ᱠᱚ ᱠᱷᱩᱞᱟᱹᱣ ᱫᱟᱠᱚ, ᱪᱮᱫ ᱫᱟᱠᱚ, ᱜᱤᱫᱽᱨᱟᱹ ᱠᱚ ᱪᱮᱫ ᱟᱠᱚ ᱠᱟᱱᱟ᱾ ᱛᱚ ᱵᱚᱦᱚᱛ ᱵᱟᱲᱟ ᱥᱛᱚᱨ ᱨᱮ ᱥᱟᱱᱛᱷᱟᱞ ᱯᱟᱨᱜᱟᱱᱟ ᱨᱮ ᱱᱚᱣᱟ ᱠᱟᱹᱢᱤ ᱦᱩᱭᱩᱜ ᱠᱟᱱᱟ ᱚᱞᱪᱤᱠᱤ ᱪᱮᱫ ᱨᱮᱭᱟᱜ᱾ ᱛᱚ ᱡᱟᱦᱟᱸᱭ ᱠᱚ ᱵᱤᱨᱳᱫᱷᱮᱫ ᱠᱟᱱᱟ, ᱩᱱᱠᱩ ᱫᱚ ᱛᱷᱚᱲᱟ ᱚᱱᱟ ᱟᱝᱨᱮᱡᱽ ᱥᱟᱶ ᱫᱩᱞᱟᱹᱲ ᱢᱮᱱᱟᱜ ᱛᱟᱠᱚᱣᱟ, ᱩᱱᱠᱩ ᱫᱚ ᱡᱟᱹᱥᱛᱤ ᱛᱷᱚᱲᱟ ᱟᱝᱨᱮᱡᱽ ᱟᱨ ᱟᱝᱨᱮᱡᱤ ᱥᱟᱶ᱾ ᱟᱝᱨᱮᱡᱤ ᱫᱚ ᱡᱟᱦᱟᱱ ᱵᱟᱹᱲᱤᱡ ᱡᱤᱱᱤᱥ ᱫᱚ ᱵᱟᱝ ᱠᱟᱱᱟ᱾ ᱟᱝᱨᱮᱡᱤ ᱪᱮᱫ ᱢᱤᱫᱴᱟᱝ ᱵᱷᱟᱥᱟ ᱠᱟᱱᱟ, ᱢᱤᱫᱴᱟᱝ ᱚᱱᱮ ᱠᱚ ᱢᱮᱱ ᱞᱮᱠᱟ ᱨᱳᱢᱟᱱ ᱡᱮᱥᱮ ᱞᱤᱯᱤ ᱠᱟᱱᱟ, ᱥᱮ ᱫᱮᱵᱽᱱᱟᱜᱚᱨᱤ ᱞᱤᱯᱤ, ᱟᱝᱨᱮᱡᱤ ᱦᱚᱸ ᱪᱮᱫ ᱞᱮᱠ ᱠᱟᱱᱟ, ᱦᱤᱱᱫᱤ ᱦᱚᱸ ᱪᱮᱫ ᱞᱮᱠ ᱠᱟᱱᱟ, ᱥᱟᱱᱟᱢ ᱪᱮᱫ ᱡᱟᱹᱨᱩᱲ ᱠᱟᱱ ᱜᱮᱭᱟ᱾ ᱛᱚ ᱩᱱᱠᱩ ᱡᱟᱦᱟᱸᱭ ᱡᱟᱹᱥᱛᱤ ᱱᱚᱣᱟ ᱨᱳᱢᱟᱱ ᱥᱟᱶ ᱫᱩᱞᱟᱹᱲ ᱢᱮᱱᱟᱜ ᱛᱟᱠᱚᱣᱟ, ᱟᱝᱨᱮᱡᱽ ᱥᱟᱶ ᱫᱩᱞᱟᱹᱲ ᱢᱮᱱᱟᱜ ᱛᱟᱠᱚᱣᱟ, ᱚᱱᱠᱟᱱ ᱦᱚᱲ ᱡᱮ ᱢᱤᱫ ᱵᱟᱨ ᱢᱮᱱᱟᱜ ᱠᱚᱣᱟ, ᱡᱟᱹᱥᱛᱤ ᱫᱚ ᱵᱟᱝ, ᱛᱷᱚᱲᱟ ᱜᱟᱱ ᱢᱮᱱᱟᱜ ᱠᱚᱣᱟ, 3%, 4% ᱥᱟᱱᱛᱟᱞ ᱯᱟᱨᱜᱟᱱᱟ ᱨᱮ ᱢᱮᱱᱟᱜ ᱠᱚᱣᱟ, ᱩᱱᱠᱩ ᱠᱚ ᱵᱤᱨᱳᱫᱷᱮᱫ ᱠᱟᱱᱟ᱾ ᱪᱩᱸᱠᱤ ᱩᱱᱠᱩᱣᱟᱜ ᱫᱚ ᱫᱩᱞᱟᱹᱲ ᱢᱤᱫ ᱦᱚᱲᱮ ᱢᱮᱱᱮᱜᱼᱟᱭ ᱡᱮ, ᱢᱟᱱᱮ, ᱟᱹᱞᱤᱧ, ᱟᱵᱮᱱ, ᱱᱟ ᱟᱹᱵᱤᱱ ᱱᱟᱦᱟᱜ, ᱟᱞᱮ ᱫᱚ ᱱᱟᱦᱟᱜ ᱟᱹᱵᱤᱱ ᱞᱮ ᱢᱮᱱᱟ᱾ ᱮᱱᱠᱷᱟᱱ ᱱᱚᱣᱟ ᱫᱚ ᱢᱤᱫ ᱦᱚᱲ ᱦᱚᱸ ᱟᱹᱵᱤᱱ ᱜᱮ, ᱥᱮ ᱢᱟᱱᱮ ᱵᱚᱭᱦᱟ ᱦᱚᱸ ᱟᱹᱵᱤᱱ ᱜᱮ, ᱟᱨ ᱟᱠᱚ ᱥᱮᱫ ᱫᱚ ᱱᱟᱦᱟᱜ, ᱟᱠᱚ ᱫᱚ ᱱᱟᱦᱟᱜ ᱢᱟᱢᱚ ᱥᱮ ᱵᱟᱞᱟᱭᱟ ᱠᱚ, ᱥᱮ ᱱᱟᱦᱟᱜ ᱡᱟᱶᱟᱭ ᱜᱚᱢᱠᱮ ᱠᱚ ᱢᱮᱛᱟ ᱦᱟᱭᱟ ᱱᱟᱦᱟᱜ ᱟᱹᱵᱤᱱ ᱫᱚ᱾ ᱮᱱᱠᱷᱟᱱ ᱟᱹᱞᱤᱧ ᱞᱤᱧ, ᱟᱯᱮ ᱜᱮᱞᱤᱧ ᱠᱩᱞᱤᱭᱮᱫ ᱯᱮᱭᱟ ᱡᱮ ᱡᱟᱶᱟᱭ ᱜᱚᱢᱠᱮ ᱫᱚ ᱱᱟᱦᱟᱜ ᱪᱮᱫᱟᱜ ᱩᱱᱤ ᱫᱚ ᱵᱟᱨ ᱦᱚᱲ ᱛᱮ ᱟᱯᱮ ᱫᱚ ᱟᱹᱵᱤᱱ ᱯᱮ ᱢᱮᱛᱟᱭ ᱠᱟᱱᱟ? ᱟᱯᱮ ᱜᱮᱯᱮ ᱢᱮᱱᱮᱜᱼᱟ ᱩᱱᱤ ᱫᱚ ᱥᱚᱢᱢᱟᱱ ᱯᱮ ᱮᱢᱟᱭ ᱠᱟᱱᱟ, ᱥᱚᱢᱢᱟᱱ ᱦᱤᱥᱟᱹᱵ ᱛᱮ ᱟᱹᱵᱤᱱ ᱯᱮ ᱢᱮᱛᱟᱭ ᱠᱟᱱᱟ᱾ ᱮᱱᱠᱷᱟᱱ ᱟᱯᱮᱭᱟᱜ ᱠᱟᱛᱷᱟ ᱟᱯᱮ ᱜᱮ ᱵᱟᱝ ᱯᱮ ᱵᱩᱡᱷᱟᱹᱣ ᱫᱟᱲᱮᱭᱟᱜ ᱠᱟᱱᱟ ᱡᱮ ᱥᱟᱹᱨᱤ, ᱡᱮ ᱱᱚᱣᱟ ᱟᱹᱵᱤᱱ ᱫᱚ ᱢᱟᱱᱮ ᱢᱤᱫᱴᱟᱹᱜ ᱟᱹᱰᱤ ᱢᱟᱨᱟᱝ ᱥᱚᱢᱢᱟᱱ ᱨᱮᱭᱟᱜ ᱣᱟᱨᱰ ᱠᱟᱱᱟ᱾ ᱟᱨ ᱟᱞᱮ ᱥᱮᱱ ᱫᱚ ᱱᱚᱛᱮ ᱫᱚ ᱡᱚᱛᱚ ᱜᱮᱞᱮ ᱥᱚᱢᱢᱟᱱ ᱠᱚᱣᱟ᱾ ᱡᱮᱢᱚᱱ ᱱᱟᱦᱟᱜ ᱡᱩᱫᱤ ᱡᱟᱦᱟᱸᱭ ᱱᱟᱣᱟ ᱦᱚᱲ ᱥᱟᱶ ᱮᱢ ᱧᱟᱯᱟᱢ ᱠᱟᱱᱟ, ᱥᱮ ᱟᱨᱦᱚᱸ ᱟᱵᱚ ᱠᱷᱚᱱ ᱥᱮᱬᱟ ᱠᱚ, ᱢᱟᱱᱮ ᱡᱟᱦᱟᱸᱭ ᱱᱟᱜ ᱢᱟᱨᱟᱝ ᱠᱚ ᱢᱮᱱᱟᱜ ᱠᱚ, ᱞᱟᱹᱴᱩ ᱦᱚᱲ ᱠᱚ, ᱩᱱᱠᱩ ᱠᱚ ᱟᱞᱮ ᱫᱚ ᱡᱚᱛᱚ ᱜᱮᱞᱮ ᱥᱚᱢᱢᱟᱱ ᱠᱚᱣᱟ᱾ ᱦᱳᱭ, ᱡᱟᱦᱟᱸᱭ ᱥᱟᱞᱟᱜ ᱠᱤᱪᱷᱩ ᱢᱟᱱᱮ ᱯᱷᱨᱮᱱᱰᱞᱤ ᱵᱮᱵᱷᱟᱨ ᱛᱟᱞᱮ ᱛᱟᱦᱮᱱᱟ, ᱩᱱᱤ ᱥᱟᱞᱟᱜ ᱜᱮ ᱱᱟᱦᱟᱜ ᱟᱢ ᱟᱛᱮᱱ ᱥᱮ, ᱦᱳᱭ, ᱤᱧ ᱟᱛᱮᱱ ᱟᱢ ᱟᱛᱮᱱ ᱫᱚᱞᱮ ᱨᱚᱲᱟ᱾ ᱢᱮᱱᱠᱷᱟᱱ ᱡᱟᱦᱟᱸ ᱛᱤᱱᱟᱹᱜ ᱜᱮ ᱱᱟᱣᱟ ᱦᱚᱲ ᱢᱮᱱᱟᱜ ᱠᱚᱣᱟ ᱥᱮ ᱟᱨ ᱵᱟᱫ ᱵᱟᱹᱠᱤ ᱦᱚᱲ ᱫᱚ, ᱩᱱᱠᱩ ᱫᱚ ᱥᱚᱢᱢᱟᱱ ᱦᱤᱥᱟᱹᱵ ᱛᱮ ᱟᱞᱮ ᱫᱚ ᱜᱚᱢᱠᱮ ᱥᱮ ᱟᱹᱞᱤᱧ, ᱟᱹᱵᱤᱱ ᱜᱮᱞᱮ ᱢᱮᱛᱟ ᱟᱠᱚᱣᱟ ᱢᱮᱱᱛᱮ᱾ ᱡᱮ ᱢᱟᱱᱮ 2023 ᱨᱮ ᱱᱟᱦᱟᱜ ᱱᱚᱣᱟ ᱚᱞᱪᱤᱠᱤ ᱨᱮᱭᱟᱜ ᱠᱟᱛᱷᱟ ᱫᱚ ᱟᱯᱮ ᱴᱷᱮᱱ ᱥᱮᱴᱮᱨᱚᱜ ᱠᱟᱱᱟ, ᱮᱱᱠᱷᱟᱱ ᱩᱱ ᱫᱚ ᱦᱚᱲ ᱫᱚᱠᱚ ᱡᱟᱹᱯᱤᱫ ᱟᱠᱟᱫ ᱛᱟᱦᱮᱱᱟ᱾ ᱩᱱᱠᱩ ᱫᱚ ᱵᱟᱠᱚ ᱡᱟᱹᱯᱤᱫ ᱟᱠᱟᱫ ᱛᱟᱦᱮᱱᱟ, ᱟᱯᱮ ᱯᱮ ᱡᱟᱹᱯᱤᱫ ᱟᱠᱟᱫ ᱛᱟᱦᱮᱱᱟ᱾ ᱪᱮᱫᱟᱜ ᱥᱮ ᱡᱟᱦᱟᱸ ᱱᱚᱣᱟ ᱪᱤᱠᱤ ᱫᱚᱨᱚᱫᱤᱭᱟᱹ ᱫᱩᱞᱟᱹᱲᱤᱭᱟᱹ ᱢᱮᱱᱟᱜ ᱠᱚᱣᱟ, ᱩᱱᱠᱩ ᱫᱚ ᱟᱠᱚᱣᱟᱜ ᱠᱚ ᱠᱟᱹᱢᱤ ᱡᱚᱝ ᱠᱟᱱ ᱛᱟᱦᱮᱱ ᱜᱮᱭᱟ, ᱢᱮᱱᱠᱷᱟᱱ ᱟᱯᱮ ᱴᱷᱮᱱ ᱥᱮᱴᱮᱨ ᱨᱮ ᱠᱤᱪᱷᱩ ᱥᱚᱢᱚᱭ ᱞᱟᱜᱟᱣ ᱮᱱᱟ, ᱢᱮᱱᱠᱷᱟᱱ ᱟᱯᱮ ᱫᱚ ᱫᱤᱥᱚᱢ ᱡᱟᱠᱟᱛ ᱨᱮᱭᱟᱜ ᱠᱟᱛᱷᱟ ᱜᱮ ᱵᱟᱯᱮ ᱵᱟᱲᱟᱭ᱾ ᱛᱚ ᱵᱚᱭᱦᱟ ᱠᱚ, ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ ᱵᱷᱤᱰᱤᱭᱳ? ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱟᱨ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱭ ᱛᱟᱵᱚᱱ ᱯᱮ, ᱟᱨ ᱟᱯᱮᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ, ᱯᱩᱨᱟᱹ ᱡᱚᱛᱚ ᱦᱚᱲ ᱠᱚ ᱵᱟᱲᱟᱭ ᱱᱩᱠᱩ ᱱᱩᱠᱩ ᱠᱚ ᱥᱟᱯᱳᱨᱴᱟᱜ ᱠᱟᱱᱟ ᱚᱞᱪᱤᱠᱤ᱾ ᱟᱨᱦᱚᱸ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾